ᱪᱮᱞᱮ ᱢᱟᱨᱟᱝᱵᱟ, ᱚᱠᱟ ᱥᱮᱱᱮᱢ ᱚᱰᱚᱠᱮᱱᱟ ᱥᱮᱛᱟᱜ ᱥᱮᱛᱟᱜ ᱫᱚ? ᱟᱞᱚᱢ ᱞᱟᱹᱭᱟ ᱵᱮᱴᱟ, ᱭᱟ ᱦᱚᱞᱟᱱᱚᱜ ᱥᱟᱠᱨᱟᱛ ᱯᱤᱴᱷᱟᱹ ᱡᱚᱢ ᱛᱮ ᱞᱟᱡ ᱠᱚ ᱯᱩᱨᱟᱹ ᱜᱚᱱᱰᱚᱜᱚᱞ ᱪᱟᱵᱟ ᱟᱠᱟᱱ ᱛᱤᱧᱟ᱾ ᱚᱱᱟ ᱠᱷᱟᱹᱛᱤᱨ ᱚᱱᱟ ᱵᱤᱨ ᱫᱷᱟᱨᱮ ᱥᱮᱱ ᱨᱮ ᱠᱟᱹᱴᱤᱡ ᱴᱟᱺᱰᱤ ᱡᱚᱝ ᱤᱧ ᱥᱮᱱᱚᱜ ᱠᱟᱱᱟ᱾ ᱭᱟ ᱦᱚᱞᱟ ᱢᱟ ᱥᱟᱠᱨᱟᱛ ᱯᱤᱴᱷᱟᱹ ᱡᱚᱢ ᱥᱟᱞᱟᱜ ᱛᱮ ᱦᱟᱺᱰᱤ ᱠᱚᱦᱚᱧ ᱧᱩ ᱠᱮᱫ ᱫᱚ, ᱚᱱᱟ ᱠᱷᱟᱹᱛᱤᱨ ᱞᱟᱡ ᱠᱚ ᱯᱩᱨᱟᱹ ᱜᱚᱱᱰᱚᱜᱚᱞ ᱪᱟᱵᱟᱭᱮᱱ ᱛᱤᱧᱟ᱾ ᱮ ᱢᱟᱨᱟᱝᱵᱟ, ᱵᱤᱨ ᱥᱮᱱ ᱫᱚ ᱪᱮᱫᱟᱜ ᱴᱟᱺᱰᱤ ᱡᱚᱝ ᱫᱚᱢ ᱦᱮᱡ ᱟᱠᱟᱱᱟ? ᱦᱟᱹᱛᱤ ᱴᱷᱟᱹᱠᱩᱨ ᱠᱚᱠᱚ ᱞᱮᱵᱮᱫ ᱪᱟᱯᱲᱟ ᱤᱫᱤ ᱢᱮᱭᱟ᱾ ᱮ ᱵᱮᱴᱟ, ᱦᱟᱹᱛᱤ ᱴᱷᱟᱹᱠᱩᱨ ᱠᱚᱫᱚ ᱤᱧ ᱫᱚ ᱵᱟᱹᱧ ᱵᱚᱛᱚᱨ ᱵᱟᱲᱟ ᱟᱠᱚᱣᱟ᱾ ᱪᱮᱫᱟᱜ ᱥᱮ ᱜᱤᱫᱽᱨᱟᱹ ᱠᱷᱚᱱ ᱱᱚᱜᱼᱚᱭ ᱞᱮ ᱦᱟᱲᱟᱢᱚᱜ ᱠᱟᱱ ᱜᱮᱭᱟ, ᱟᱞᱮ ᱫᱚ ᱵᱤᱨ ᱠᱚᱨᱮ ᱜᱮ ᱡᱷᱚᱛᱚᱱᱟᱜ ᱠᱤᱪᱷᱩ ᱠᱟᱹᱢᱤ ᱞᱮ ᱠᱚᱨᱟᱣᱮᱫᱼᱟ᱾ ᱩᱠᱩᱨ, ᱦᱟᱹᱛᱤ ᱴᱷᱟᱹᱠᱩᱨ ᱵᱚᱛᱚᱨ ᱛᱮᱢᱟ ᱚᱠᱟ ᱥᱮᱱ ᱦᱚᱸ ᱵᱟᱞᱮ ᱧᱤᱨ ᱟᱠᱟᱱᱟ᱾ ᱢᱟᱨᱟᱝᱵᱟ, ᱤᱧ ᱫᱚ ᱡᱟᱦᱟᱸ ᱛᱤᱱᱟᱹᱜ ᱟᱢᱤᱧ ᱵᱩᱡᱷᱟᱹᱣᱟᱢ ᱨᱮᱦᱚᱸ ᱵᱟᱢ ᱵᱩᱡᱷᱟᱹᱜ ᱜᱮᱭᱟ᱾ ᱛᱤᱱ ᱡᱚᱠᱷᱟ ᱦᱟᱹᱛᱤ ᱴᱷᱟᱹᱠᱩᱨ ᱴᱷᱮᱱ ᱠᱷᱚᱱᱮᱢ ᱞᱮᱵᱮᱫ ᱦᱚᱪᱚᱜᱼᱟ, ᱛᱚᱵᱮ ᱡᱟᱭ ᱠᱤ ᱟᱢ ᱫᱚ ᱯᱩᱨᱟᱹᱯᱩᱨᱤᱢ ᱴᱷᱤᱠᱟᱹ ᱡᱚᱝᱟᱜᱼᱟ᱾ ᱚᱠᱚᱭ ᱚᱠᱟᱨᱮ ᱢᱮᱱᱟᱜ ᱯᱮᱭᱟ? ᱫᱟᱹᱲ ᱦᱤᱡᱩᱜ ᱯᱮ, ᱫᱟᱹᱲ ᱦᱤᱡᱩᱜ ᱯᱮ, ᱦᱟᱹᱛᱤ ᱴᱷᱟᱹᱠᱩᱨ ᱴᱷᱮᱱ ᱠᱷᱚᱱ ᱟᱵᱚ ᱨᱮᱱᱴᱟᱭ ᱞᱮᱵᱮᱫ ᱦᱚᱪᱚ ᱟᱠᱟᱱᱟ᱾ ᱮᱭᱟ ᱴᱷᱟᱹᱲᱩ, ᱚᱠᱚᱭᱟ ᱦᱟᱹᱛᱤ ᱴᱷᱟᱹᱠᱩᱨ ᱴᱷᱮᱱ ᱠᱷᱚᱱ ᱫᱚᱭ ᱞᱮᱵᱮᱫ ᱦᱚᱪᱚᱭᱮᱱᱟ? ᱮᱭᱟ ᱟᱵᱚ ᱨᱮᱱᱴᱟ ᱦᱟᱹᱛᱤ ᱴᱷᱟᱹᱠᱩᱨ ᱴᱷᱮᱱ ᱠᱷᱚᱱᱮ ᱞᱮᱵᱮᱫ ᱦᱚᱪᱚᱭᱮᱱᱟ᱾ ᱟᱢ ᱥᱟᱹᱨᱤᱢ ᱞᱟᱹᱭᱮᱜᱼᱟ? ᱨᱮᱱᱴᱟ ᱦᱟᱹᱛᱤ ᱴᱷᱟᱹᱠᱩᱨ ᱴᱷᱮᱱ ᱠᱷᱚᱱᱮ ᱞᱮᱵᱮᱫ ᱦᱚᱪᱚᱭᱮᱱᱟ? ᱚᱦᱚ ᱥᱟᱜᱮᱱ ᱫᱟ, ᱟᱢ ᱫᱚ ᱤᱧᱟᱹᱜ ᱠᱟᱛᱷᱟ ᱵᱟᱢ ᱯᱟᱹᱛᱭᱟᱹᱜ ᱠᱟᱱᱟ᱾ ᱨᱮᱱᱴᱟ ᱥᱮ ᱴᱟᱺᱰᱤ ᱡᱚᱝᱮ ᱥᱮᱱ ᱞᱮᱱᱟᱭ ᱵᱤᱨ ᱫᱷᱟᱨᱮ ᱥᱮᱱ, ᱟᱨ ᱚᱸᱰᱮ ᱩᱱᱤ ᱦᱟᱹᱛᱤ ᱯᱟᱹᱪᱷᱞᱟᱹ ᱥᱮᱱᱛᱮ ᱦᱮᱡ ᱮᱱᱛᱮ ᱞᱮᱵᱮᱫ ᱜᱚᱫ ᱠᱟᱫᱮᱭᱟᱭ, ᱞᱮᱵᱮᱫ ᱯᱚᱪᱚᱨ ᱩᱛᱟᱹᱨ ᱠᱮᱫᱮᱭᱟᱭ᱾ ᱱᱤᱛᱚᱜ ᱯᱟᱨᱟ ᱡᱷᱚᱛᱚ ᱦᱚᱲ ᱯᱩᱨᱟᱹ ᱚᱱᱟ ᱵᱤᱨ ᱫᱷᱟᱨᱮ ᱥᱮᱱ ᱠᱚ ᱫᱟᱹᱲᱮᱜᱼᱟ, ᱨᱮᱱᱴᱟ ᱠᱚ ᱧᱮᱞᱮ ᱞᱟᱹᱜᱤᱫᱼᱟ᱾ ᱩᱱᱤ ᱯᱟᱨᱟ ᱦᱟᱹᱛᱤ ᱞᱮᱵᱮᱫ ᱯᱚᱪᱚᱨ ᱠᱟᱫᱮᱭᱟᱭ, ᱟᱢᱵᱩᱞᱮᱱᱥ ᱠᱚ ᱯᱷᱳᱱ ᱠᱟᱣᱫᱮᱭᱟ, ᱦᱚᱥᱯᱤᱴᱟᱞ ᱠᱚ ᱤᱫᱤᱭᱮᱭᱟ ᱱᱤᱛᱚᱜ ᱯᱟᱨᱟ᱾ ᱪᱮᱞᱮ ᱢᱟᱨᱟᱝᱵᱟ, ᱟᱨ ᱵᱤᱨ ᱥᱮᱱᱮᱢ ᱴᱟᱺᱰᱤ ᱡᱚᱝᱮᱢ ᱥᱮᱱᱚᱜᱼᱟ? ᱟᱢ ᱦᱚᱸ ᱦᱟᱹᱛᱤ ᱴᱷᱟᱹᱠᱩᱨ ᱛᱮᱦᱮᱧ ᱵᱟᱝ ᱜᱟᱯᱟ ᱡᱟᱦᱟᱸ ᱛᱤᱥ ᱜᱮᱠᱚ ᱞᱮᱵᱮᱫ ᱯᱚᱪᱚᱨ ᱜᱚᱫ ᱠᱟᱢᱟ᱾ ᱪᱤᱠᱟᱹᱜ ᱠᱟᱱᱟᱢ ᱭᱟ ᱢᱟᱨᱟᱝᱵᱟ? ᱪᱮᱞᱮ ᱱᱤᱛᱚᱜ ᱵᱚᱛᱚᱨᱮᱢ ᱵᱩᱡᱷᱟᱹᱣᱮᱜᱼᱟ ᱥᱮ? ᱟᱢ ᱫᱚ ᱥᱟᱹᱨᱤᱢ ᱞᱟᱹᱭᱮᱜᱼᱟ ᱵᱮᱴᱟ, ᱛᱮᱦᱮᱧ ᱠᱷᱚᱱ ᱫᱚ ᱵᱤᱨ ᱫᱷᱟᱨᱮ ᱥᱮᱱ ᱴᱟᱺᱰᱤ ᱡᱚᱝ ᱫᱚ ᱟᱫᱚ ᱵᱟᱹᱧ ᱦᱤᱡᱩᱜᱼᱟ᱾ ᱠᱷᱟᱹᱞᱤ ᱴᱟᱺᱰᱤ ᱡᱚᱝ ᱥᱩᱢᱩᱝ ᱫᱚ ᱵᱟᱝᱟ, ᱵᱤᱨ ᱥᱮᱱ ᱦᱚᱸ ᱥᱟᱦᱟᱱ ᱢᱟᱜ ᱠᱚᱦᱚᱸ ᱵᱟᱹᱧ ᱦᱤᱡᱩᱜᱼᱟ᱾ ᱦᱟᱯᱮ ᱚᱲᱟᱜ ᱥᱮᱱ ᱜᱤᱧ ᱥᱮᱱ ᱞᱮᱱ ᱜᱮ᱾ ᱦᱳᱭ ᱫᱩ ᱢᱟᱨᱟᱝᱵᱟ, ᱟᱢ ᱦᱚᱸ ᱚᱲᱟᱜ ᱥᱮᱱ ᱥᱮᱱᱚᱜ ᱢᱮ, ᱟᱨ ᱤᱧ ᱦᱚᱸ ᱠᱟᱹᱴᱤᱡ ᱴᱚᱞᱟ ᱥᱮᱱᱤᱧ ᱥᱮᱱ ᱞᱮᱱ ᱜᱮ᱾ ᱠᱚᱲᱟ ᱠᱚ ᱪᱮᱫ ᱠᱚ ᱪᱤᱠᱟᱹᱭᱮᱜᱼᱟ ᱠᱟᱹᱴᱤᱡ ᱤᱧ ᱧᱮᱞ ᱧᱚᱜ ᱠᱚᱣᱟ᱾ ᱮᱛᱮᱱᱟ ᱮ ᱵᱟᱹᱥᱛᱩᱨᱤᱭᱟᱹ, ᱟᱯᱮ ᱚᱲᱟᱜ ᱨᱮ ᱡᱩᱫᱤ ᱵᱟᱹᱞᱴᱤ ᱵᱟᱹᱱᱩᱜᱼᱟ, ᱟᱢ ᱡᱟᱢᱟᱭ ᱵᱟᱢ ᱢᱮᱛᱟᱭ ᱠᱟᱱᱟ ᱵᱟᱹᱞᱴᱤ ᱢᱤᱫᱴᱟᱝ ᱮ ᱠᱤᱨᱤᱧ ᱟᱢᱟᱭ? ᱟᱞᱮᱭᱟᱜ ᱵᱟᱹᱞᱴᱤ ᱫᱚ ᱥᱟᱨᱟ ᱜᱷᱟᱹᱲᱤ ᱫᱚ ᱪᱮᱫᱟᱜ ᱮᱢ ᱤᱫᱤᱭᱮᱜᱼᱟ? ᱞᱟᱡᱟᱣ ᱵᱟᱢ ᱵᱩᱡᱷᱟᱹᱣᱮᱜᱼᱟ? ᱟᱞᱮᱭᱟᱜ ᱫᱚ ᱵᱟᱹᱞᱴᱤ ᱦᱮᱱᱟᱜᱼᱟ, ᱟᱯᱮᱭᱟᱜ ᱵᱟᱹᱞᱴᱤ ᱵᱟᱹᱱᱩᱜᱼᱟ᱾ ᱟᱢᱮᱢ ᱤᱫᱤ ᱞᱮᱜᱼᱟ ᱟᱞᱮᱭᱟᱜ ᱵᱟᱹᱞᱴᱤ, ᱚᱱᱟ ᱵᱟᱢ ᱞᱟᱹᱭᱮᱜᱼᱟ? ᱟᱢ ᱟᱞᱮᱭᱟᱜ ᱵᱟᱹᱞᱴᱤᱢ ᱤᱫᱤ ᱞᱮᱜᱼᱟ, ᱪᱮᱫᱟᱜ ᱵᱟᱢ ᱯᱟᱹᱛᱭᱟᱹᱜ ᱠᱟᱱᱟ? ᱵᱟᱝᱟ, ᱟᱢ ᱟᱞᱮᱭᱟᱜ ᱵᱟᱹᱞᱴᱤᱢ ᱤᱫᱤ ᱞᱮᱜᱼᱟ, ᱪᱮᱫᱟᱜ ᱵᱟᱢ ᱯᱟᱹᱛᱭᱟᱹᱜ ᱠᱟᱱᱟ? ᱵᱟᱝᱟ, ᱟᱢ ᱠᱩᱢᱵᱽᱲᱩ ᱜᱮᱢ ᱤᱫᱤ ᱞᱮᱜᱼᱟ ᱟᱞᱮᱭᱟᱜ ᱵᱟᱹᱞᱴᱤ᱾ ᱵᱟᱝᱟ, ᱟᱢ ᱢᱟᱲᱟᱝ ᱜᱮᱢ ᱤᱫᱤ ᱞᱮᱜᱼᱟ ᱟᱞᱮᱭᱟᱜ ᱵᱟᱹᱞᱴᱤ᱾ ᱟᱢ ᱫᱚ ᱵᱮᱥ ᱛᱮᱫᱚ ᱵᱟᱢ ᱢᱟᱱᱟᱜᱼᱟ, ᱵᱟᱢ ᱢᱚᱨᱚᱱᱚᱜ ᱠᱟᱱᱟ, ᱠᱩᱥᱵᱤ ᱪᱚᱛᱚᱜ ᱡᱟᱞ ᱪᱟᱴᱟ, ᱟᱢ ᱫᱚ ᱨᱟᱺᱰᱤ ᱠᱚᱜ ᱢᱮ᱾ ᱟᱢ ᱡᱟᱢᱟᱭ ᱜᱮ ᱜᱟᱹᱰᱤ ᱫᱷᱚᱠᱟ ᱠᱚᱛᱮ ᱜᱩᱡᱩᱜ ᱢᱟᱭ, ᱟᱢ ᱜᱮ ᱨᱟᱺᱰᱤ ᱠᱚᱜ ᱢᱮ᱾ ᱟᱯᱮ ᱚᱲᱟᱜ ᱠᱚ ᱞᱟᱹᱸᱫᱩᱲ ᱠᱚᱜ ᱢᱟ, ᱟᱨ ᱚᱱᱟ ᱞᱟᱹᱸᱫᱩᱲ ᱠᱟᱱ ᱛᱮᱜᱮ ᱟᱢ ᱫᱚ ᱛᱮᱱ ᱜᱚᱡ ᱠᱚᱜ ᱢᱮ, ᱨᱚᱜᱟ ᱨᱟᱯᱟᱜ ᱫᱚ᱾ ᱟᱹᱰᱤ ᱜᱟᱱᱮᱢ ᱢᱚᱪᱟᱭᱮᱜᱼᱟ ᱵᱟ, ᱟᱢ ᱫᱚᱞᱟᱝ ᱮᱢᱟᱢ ᱠᱟᱱᱟ᱾ ᱟᱭᱩᱱᱟ ᱠᱩᱥᱵᱤ ᱨᱟᱯᱟᱜ ᱫᱚ, ᱟᱢ ᱮᱠᱞᱟ ᱜᱮ ᱫᱟᱫᱟᱞ ᱫᱚᱢ ᱵᱟᱰᱟᱭᱟ ᱵᱟ, ᱤᱧ ᱫᱚ ᱵᱟᱹᱧ ᱫᱟᱞ ᱫᱟᱲᱮᱭᱟᱢᱟ ᱥᱮ ᱪᱮᱫ? ᱟᱭᱩᱱᱟ᱾ ᱚᱠᱚᱭ ᱚᱠᱟᱨᱮ ᱢᱮᱱᱟᱜ ᱯᱮᱭᱟ? ᱞᱚᱜᱚᱱ ᱧᱚᱜ ᱦᱤᱡᱩᱜ ᱯᱮ᱾ ᱮᱛᱮᱱᱟ, ᱱᱩᱠᱤᱱ ᱢᱟ ᱛᱟᱯᱟᱢ ᱛᱟᱯᱟᱢ ᱛᱮᱠᱤᱱ ᱜᱩᱡᱩᱜ ᱠᱟᱱ ᱫᱚ᱾ ᱮ ᱴᱷᱩᱢᱯᱩ, ᱮ ᱞᱟᱹᱯᱷᱨᱟᱹ, ᱮ ᱪᱟᱰᱨᱟ, ᱮ ᱢᱟᱹᱡᱷᱤᱭᱟᱹ ᱠᱟᱞᱟ, ᱞᱚᱜᱚᱱ ᱧᱚᱜ ᱦᱤᱡᱩᱜ ᱯᱮ, ᱜᱩᱡᱩᱜ ᱠᱟᱱ ᱫᱚᱠᱤᱱ᱾ ᱪᱤᱠᱟᱹᱭᱮᱱᱟ ᱜᱚᱲᱚᱢ ᱵᱩᱰᱷᱤ? ᱪᱮᱫᱟᱜ ᱚᱱᱠᱟ ᱫᱚᱢ ᱦᱚᱦᱚᱭᱮᱜᱼᱟ? ᱮ ᱵᱮᱴᱟ, ᱪᱮᱫ ᱤᱧ ᱢᱮᱛᱟᱢᱟ, ᱧᱮᱞ ᱠᱤᱱ ᱢᱮᱥᱮ ᱟᱢ ᱦᱤᱞᱤ ᱛᱤᱠᱤᱱ ᱚᱠᱟ ᱞᱮᱠᱟ ᱠᱤᱱ ᱛᱟᱯᱟᱢ ᱠᱟᱱᱟ᱾ ᱚ ᱦᱚ ᱦᱤᱞᱤ, ᱪᱮᱫᱟᱜ ᱚᱱᱠᱟ ᱫᱚᱵᱤᱱ ᱛᱟᱯᱟᱢ ᱠᱟᱱᱟ ᱢᱟᱥᱮ? ᱟᱹᱛᱩ ᱴᱚᱞᱟ ᱨᱮᱱ ᱦᱚᱲ ᱡᱩᱫᱤ ᱠᱚ ᱧᱮᱞ ᱵᱤᱱᱟ, ᱞᱟᱡᱟᱣ ᱵᱟᱵᱤᱱ ᱵᱩᱡᱷᱟᱹᱣᱟ? ᱤᱧ ᱫᱚ ᱪᱮᱫᱟᱜ ᱤᱧ ᱞᱟᱡᱟᱜᱼᱟ? ᱩᱱᱤ ᱵᱟᱢ ᱠᱩᱞᱤᱭᱮ ᱠᱟᱱᱟ? ᱩᱱᱤ ᱜᱮᱛᱚ ᱢᱟᱲᱟᱝ ᱢᱟᱭ ᱛᱟᱯᱟᱢ ᱠᱟᱱ ᱛᱟᱦᱮᱸᱫᱼᱟ᱾ ᱚ ᱦᱚ ᱦᱤᱞᱤ, ᱛᱷᱤᱨᱚᱜ ᱵᱤᱱ ᱥᱮ᱾ ᱛᱮᱦᱮᱧ ᱞᱮᱠᱟᱱ ᱫᱤᱱ ᱨᱮ ᱟᱨ ᱵᱟᱝ ᱛᱮᱦᱮᱧ ᱜᱟᱯᱟ ᱫᱚ ᱟᱵᱚ ᱫᱚ ᱥᱟᱠᱨᱟᱛ ᱠᱟᱱ ᱛᱟᱵᱚᱱᱟ᱾ ᱟᱹᱰᱤ ᱫᱤᱱ ᱯᱚᱨᱮ ᱢᱤᱫ ᱥᱮᱨᱢᱟ ᱨᱮ ᱢᱤᱫ ᱫᱷᱟᱣ ᱱᱚᱣᱟ ᱥᱟᱠᱨᱟᱛ ᱯᱟᱨᱟᱵᱽ ᱦᱤᱡᱩᱜ ᱠᱟᱱᱟ᱾ ᱥᱟᱠᱨᱟᱛ ᱯᱟᱨᱟᱵᱽ ᱞᱮᱠᱟᱱ ᱫᱤᱱ ᱨᱮ ᱡᱩᱫᱤ ᱟᱯᱮ ᱠᱚ ᱱᱚᱝᱠᱟ ᱯᱮ ᱛᱟᱯᱟᱢ ᱠᱷᱟᱹᱯᱟᱹᱨᱤᱜᱼᱟ, ᱛᱚᱵᱮ ᱧᱮᱧᱮᱞ ᱦᱚᱲ ᱪᱮᱫ ᱠᱚ ᱞᱟᱹᱭᱟ? ᱟᱨ ᱵᱟᱝ ᱱᱩᱠᱩ ᱟᱹᱛᱩ ᱴᱚᱞᱟ ᱨᱮᱱ ᱦᱚᱲ ᱟᱯᱮ ᱠᱚ ᱧᱮᱞᱛᱮ ᱪᱮᱫ ᱠᱚ ᱵᱷᱟᱹᱵᱤᱭᱟ? ᱜᱤᱫᱽᱨᱟᱹ ᱠᱚ ᱪᱮᱫ ᱠᱚ ᱵᱷᱟᱹᱵᱤᱭᱟ? ᱟᱢ ᱫᱚ ᱴᱷᱤᱠᱮᱢ ᱞᱟᱹᱭ ᱠᱟᱜᱼᱟ ᱥᱟᱜᱮᱱ᱾ ᱛᱮᱦᱮᱧ ᱜᱟᱯᱟ ᱫᱤᱱ ᱨᱮᱫᱚ ᱟᱵᱚ ᱫᱚ ᱵᱮᱥ ᱵᱮᱥ ᱵᱚᱱ ᱡᱚᱢᱟ, ᱵᱮᱥ ᱵᱮᱥ ᱵᱚᱱ ᱦᱚᱨᱚᱜ ᱵᱟᱸᱫᱮᱭᱟ᱾ ᱛᱮᱦᱮᱧ ᱞᱮᱠᱟ ᱫᱤᱱ ᱠᱚᱨᱮ ᱡᱩᱫᱤ ᱟᱵᱚ ᱵᱚᱱ ᱛᱟᱯᱟᱢ ᱠᱷᱟᱹᱯᱟᱹᱨᱤᱜᱼᱟ, ᱛᱚᱵᱮ ᱟᱹᱛᱩ ᱦᱚᱲ ᱢᱟ ᱟᱹᱰᱤ ᱜᱟᱱ ᱠᱚ ᱨᱚᱲᱟ, ᱚᱱᱟ ᱥᱟᱞᱟᱜ ᱛᱮ ᱟᱵᱚ ᱦᱚᱸ ᱞᱟᱡᱟᱣ ᱵᱚᱱ ᱵᱩᱡᱷᱟᱹᱣᱟ᱾ ᱦᱳᱭ ᱱᱟ, ᱟᱢ ᱫᱚ ᱴᱷᱤᱠᱮᱢ ᱞᱟᱹᱭ ᱠᱟᱜᱼᱟ᱾ ᱛᱮᱦᱮᱧ ᱠᱷᱚᱱ ᱫᱚ ᱛᱤᱥ ᱨᱮᱦᱚᱸ ᱵᱟᱵᱚᱱ ᱛᱟᱯᱟᱢ ᱠᱷᱟᱹᱯᱟᱹᱨᱤᱜᱼᱟ᱾ ᱴᱷᱤᱠ ᱜᱮᱭᱟ ᱛᱚᱵᱮ ᱦᱤᱞᱤ, ᱤᱧ ᱦᱚᱸ ᱚᱲᱟᱜ ᱥᱮᱱᱤᱧ ᱥᱮᱱᱚᱜ ᱠᱟᱱᱟ᱾ ᱟᱯᱮ ᱵᱷᱤᱛᱤᱨ ᱨᱮ ᱛᱤᱥ ᱨᱮᱦᱚᱸ ᱟᱞᱚᱯᱮ ᱛᱟᱯᱟᱢ ᱠᱷᱟᱹᱯᱟᱹᱨᱤᱜᱼᱟ, ᱪᱮᱫᱟᱜ ᱥᱮ ᱟᱯᱮ ᱵᱷᱤᱛᱤᱨ ᱨᱮ ᱵᱷᱟᱹᱜᱤ ᱥᱟᱹᱜᱟᱹᱭ ᱛᱟᱦᱮᱱ ᱠᱷᱟᱱ ᱢᱤᱫ ᱫᱤᱱ ᱦᱤᱞᱳᱜ ᱠᱟᱹᱢᱤ ᱨᱮ ᱞᱟᱜᱟᱜᱼᱟ᱾ ᱦᱳᱭ ᱵᱮᱴᱟ, ᱟᱢ ᱫᱚ ᱴᱷᱤᱠᱮᱢ ᱞᱟᱹᱭ ᱠᱟᱜᱼᱟ, ᱵᱮᱥ ᱥᱟᱹᱜᱟᱹᱭ ᱛᱟᱦᱮᱱ ᱠᱷᱟᱱ ᱠᱟᱹᱢᱤ ᱨᱮ ᱞᱟᱜᱟᱜᱼᱟ᱾ ᱪᱮᱞᱮ ᱜᱚᱲᱚᱢ ᱵᱩᱰᱷᱤ, ᱥᱟᱠᱨᱟᱛ ᱠᱚᱨᱮ ᱫᱚ ᱦᱟᱺᱰᱤ ᱠᱚᱫᱚ ᱯᱮ ᱪᱟᱵᱟ ᱠᱮᱜᱼᱟ ᱥᱮ ᱢᱮᱱᱟᱜ ᱜᱮᱭᱟ? ᱧᱩ ᱠᱚᱢᱟ ᱵᱟᱯᱮ ᱞᱟᱹᱭ ᱵᱟᱲᱟᱭᱟᱹᱧ ᱠᱟᱱ ᱫᱚ᱾ ᱪᱮᱫ ᱠᱟᱛᱷᱟᱢ ᱞᱟᱹᱭᱮᱜᱼᱟ ᱵᱮᱴᱟ, ᱦᱟᱺᱰᱤᱢ ᱧᱩᱭᱟ? ᱦᱟᱺᱰᱤ ᱠᱚᱫᱚ ᱢᱮᱱᱟᱜ ᱜᱮᱭᱟ, ᱛᱚᱵᱮ ᱧᱩ ᱛᱟᱨᱟ ᱠᱟᱛᱮᱫ ᱪᱟᱞᱟᱜ ᱢᱮ᱾ ᱠᱷᱟᱹᱞᱤ ᱢᱤᱫ ᱫᱷᱟᱣ ᱛᱮᱫ ᱵᱮᱴᱟ, ᱱᱩᱭ ᱜᱚᱲᱚᱢ ᱵᱩᱰᱷᱤ ᱛᱤ ᱛᱮ ᱦᱟᱺᱰᱤ ᱧᱩᱭ ᱢᱮ᱾ ᱡᱩᱫᱤ ᱫᱤᱱ ᱜᱮ ᱵᱟᱢ ᱫᱟᱹᱲ ᱦᱮᱡ ᱟᱠᱟᱱᱟ ᱟᱞᱮ ᱴᱚᱞᱟ ᱠᱷᱚᱱ, ᱛᱚᱵᱮ ᱩᱱ ᱡᱚᱠᱷᱟᱜ ᱮᱢ ᱴᱷᱤᱠᱟᱹᱭᱟ᱾ ᱵᱮᱴᱟ, ᱟᱢ ᱦᱟᱺᱰᱤᱢ ᱧᱩᱭᱟ, ᱤᱧ ᱢᱟ ᱯᱟᱹᱛᱭᱟᱹᱣ ᱜᱮ ᱵᱟᱝ ᱦᱮᱡ ᱟᱹᱧ ᱠᱟᱱᱟ᱾ ᱡᱟᱹᱥᱛᱤ ᱟᱞᱚᱢ ᱞᱟᱸᱫᱟᱭᱟ ᱜᱚᱲᱚᱢ ᱵᱩᱰᱷᱤ, ᱰᱟᱴᱟ ᱠᱚ ᱡᱷᱚᱛᱚ ᱧᱩᱨ ᱪᱟᱵᱟᱜ ᱛᱟᱢᱟ, ᱡᱤᱞ ᱫᱟᱠᱟ ᱦᱚᱸ ᱵᱟᱢ ᱡᱚᱢ ᱫᱟᱲᱮᱭᱟᱜᱼᱟ ᱦᱟᱸᱜ᱾